ᱡᱚᱢᱩᱱᱟ ᱠᱤᱪᱮᱱ ᱠᱷᱚᱱ ᱡᱚᱛᱚ ᱠᱚᱜᱮ ᱡᱚᱦᱟᱨ᱾ ᱪᱤᱞᱤ ᱵᱟᱦᱟ ᱠᱚᱵᱤᱧ ᱵᱮᱱᱟᱣᱮᱫᱼᱟ ᱟᱨ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱵᱮᱱᱟᱣ ᱵᱟᱠᱷᱨᱟ ᱱᱚᱜᱼᱚᱭ ᱛᱚᱨᱟ ᱵᱟᱦᱟ ᱠᱚᱵᱤᱧ ᱤᱫᱤ ᱟᱠᱟᱫᱼᱟ, ᱤᱧ ᱥᱮᱬᱟ ᱥᱮᱬᱟᱧ ᱜᱮᱫ ᱟᱠᱟᱫᱼᱟ᱾ ᱱᱤᱛᱚᱜ ᱱᱚᱣᱟ ᱵᱚᱱ ᱛᱤᱠᱤᱭᱟᱵᱚᱱ᱾ ᱟᱯᱮ ᱪᱟᱦᱟᱣ ᱠᱷᱟᱱ ᱱᱚᱣᱟ ᱠᱷᱚᱱ ᱥᱮᱬᱟ ᱠᱤᱝᱵᱟ ᱦᱩᱰᱤᱧ ᱦᱚᱸᱯᱮ ᱜᱮᱫ ᱫᱟᱲᱮᱭᱟᱜᱼᱟ ᱯᱮ᱾ ᱱᱚᱜᱼᱚᱭ ᱛᱚᱨᱟ ᱠᱚᱨᱮ ᱢᱟ ᱞᱚᱞᱚᱭᱮᱱᱟ, ᱱᱤᱛᱚᱜ ᱫᱟᱜ ᱤᱧ ᱮᱢᱮᱜᱼᱟ ᱛᱤᱠᱤ ᱵᱟᱠᱷᱨᱟ᱾ ᱱᱚᱜᱼᱚᱭ ᱫᱟᱜ ᱢᱟ ᱞᱚᱞᱚᱭᱮᱱᱟ, ᱱᱤᱛᱚᱜ ᱫᱚ ᱠᱚᱵᱤ ᱡᱟᱦᱟᱸ ᱜᱮᱫ ᱠᱟᱛᱮᱧ ᱫᱚᱦᱚ ᱞᱮᱫᱟ ᱚᱱᱟᱧ ᱮᱢᱮᱜᱼᱟ᱾ ᱞᱟᱜᱽ ᱵᱷᱟᱜᱽ 6 ᱨᱩ 7 ᱢᱤᱱᱤᱴ ᱵᱟᱠᱷᱨᱟᱧ ᱟᱲᱟᱜᱮᱜᱼᱟ, ᱱᱚᱝᱠᱟ ᱦᱮᱰᱮᱡ ᱦᱚᱪᱚᱭᱟᱹᱧ ᱤᱥᱤᱱᱚᱜ ᱞᱟᱹᱜᱤᱫ᱾ ᱱᱚᱜᱼᱚᱭ ᱛᱟᱦᱚᱞᱮ ᱧᱮᱞ ᱯᱮ, 6-7 ᱢᱤᱱᱤᱴ ᱢᱟ ᱦᱩᱭᱱᱟ, ᱱᱚᱣᱟ ᱤᱥᱤᱱ ᱮᱱᱟ᱾ ᱱᱤᱛᱚᱜ ᱵᱮᱥᱤ ᱫᱚ ᱵᱟᱹᱧ ᱤᱥᱤᱱ ᱦᱚᱪᱚᱭᱟ, ᱱᱤᱛᱚᱜ ᱱᱚᱝᱠᱟᱧ ᱨᱚᱞᱮᱜᱼᱟ᱾ ᱨᱚᱞ ᱠᱟᱛᱮ ᱢᱤᱫᱴᱤᱡ ᱯᱞᱮᱴ ᱨᱤᱧ ᱫᱚᱦᱚᱭᱮᱜᱼᱟ᱾ ᱱᱤᱛᱚᱜ ᱢᱤᱫᱴᱤᱡ ᱵᱟᱹᱴᱤᱧ ᱤᱫᱤ ᱟᱠᱟᱫᱼᱟ, ᱚᱱᱟ ᱵᱟᱹᱴᱤ ᱨᱮ 3 ᱪᱟᱢᱚᱪ ᱤᱧ ᱢᱚᱭᱫᱟᱧ ᱮᱢᱮᱜᱼᱟ᱾ ᱟᱨ 3 ᱪᱟᱢᱚᱪ ᱠᱚᱨᱱᱯᱷᱞᱳᱨ ᱯᱟᱣᱰᱟᱨ ᱤᱧ ᱮᱢᱮᱜᱼᱟ᱾ ᱟᱨ ᱱᱚᱰᱮ ᱠᱚᱢ ᱫᱷᱟᱨᱟ ᱵᱩᱞᱩᱝ ᱤᱧ ᱮᱢᱮᱜᱼᱟ, ᱱᱚᱣᱟ ᱫᱚ ᱨᱚᱦᱚᱲ ᱢᱟᱹᱨᱤᱪ ᱜᱩᱸᱰᱟᱹ ᱠᱟᱱᱟ᱾ ᱟᱨ ᱫᱟᱜ ᱮᱢ ᱠᱟᱛᱮ ᱱᱚᱣᱟ ᱵᱮᱥ ᱴᱷᱤᱠ ᱤᱧ ᱥᱤᱯᱤᱭᱮᱜᱼᱟ᱾ ᱱᱚᱜᱼᱚᱭ ᱛᱚ ᱧᱮᱞ ᱯᱮ, ᱱᱤᱱᱟᱹᱜ ᱢᱚᱴᱟ ᱜᱮ ᱫᱚᱦᱚᱭ ᱯᱮ ᱱᱟᱦᱟᱜ, ᱵᱮᱥᱤ ᱫᱚ ᱵᱟᱵᱚᱱ ᱯᱟᱛᱲᱟᱭᱟ᱾ ᱱᱤᱛᱚᱜ ᱱᱚᱰᱮ ᱠᱚᱢ ᱫᱷᱟᱨᱟ ᱠᱟᱞᱟᱨ ᱤᱧ ᱮᱢᱮᱜᱼᱟ, ᱱᱚᱣᱟ ᱫᱚ ᱯᱷᱩᱰ ᱠᱟᱞᱟᱨ ᱠᱟᱱᱟ, ᱟᱨᱟᱜ ᱯᱷᱩᱰ ᱠᱟᱞᱟᱨ ᱠᱟᱱᱟ, ᱤᱱᱠᱟ ᱫᱚ ᱵᱮᱥ ᱧᱮᱞᱚᱜᱼᱟ ᱪᱷᱟᱬᱟᱣ ᱡᱚᱠᱷᱟ᱾ ᱟᱯᱮ ᱪᱟᱦᱟᱣ ᱠᱷᱟᱱ ᱯᱮ ᱱᱚᱣᱟ ᱯᱮ ᱥᱠᱤᱯ ᱫᱟᱲᱮᱭᱟᱜᱼᱟ ᱯᱮ, ᱠᱤᱱᱛᱩ ᱠᱟᱞᱟᱨ ᱮᱢ ᱞᱮᱠᱷᱟᱱ ᱠᱟᱹᱴᱤᱡ ᱵᱮᱥ ᱫᱷᱟᱨᱟ ᱧᱮᱞᱚᱜᱼᱟ᱾ ᱱᱤᱛᱚᱜ ᱡᱟᱦᱟᱸ ᱱᱚᱣᱟ ᱛᱤᱠᱤ ᱤᱥᱤᱱ ᱠᱟᱛᱮ ᱫᱚᱦᱚ ᱞᱮᱱ ᱛᱟᱦᱮᱸ ᱫᱚ ᱠᱚᱵᱤ, ᱱᱤᱛᱚᱜ ᱚᱱᱟᱨᱤᱧ ᱮᱢᱮᱜᱼᱟ᱾ ᱟᱨ ᱥᱩᱱᱩᱢ ᱚᱱᱟ ᱢᱟᱲᱟᱝ ᱠᱷᱚᱱ ᱞᱚᱞᱚ ᱞᱮᱫ ᱛᱟᱦᱮᱸ ᱫᱚ ᱞᱚᱞᱚ ᱪᱟᱵᱟ ᱟᱠᱟᱱᱟ, ᱱᱤᱛᱚᱜ ᱚᱱᱟᱧ ᱮᱢᱮᱜᱼᱟ᱾ ᱱᱚᱣᱟ ᱱᱤᱛᱚᱜ ᱯᱚᱠᱳᱲᱤ ᱞᱮᱠᱟ ᱵᱚᱱ ᱪᱷᱟᱬᱟᱣ ᱟᱵᱚᱱ᱾ ᱜᱮᱥ ᱫᱚ ᱱᱚᱰᱮ ᱢᱤᱰᱤᱭᱟᱢ ᱱᱟᱦᱟᱜ ᱤᱧ ᱫᱚᱦᱚ ᱟᱠᱟᱫᱼᱟ᱾ ᱡᱮᱦᱮᱛᱩ ᱠᱚᱵᱤ ᱢᱟᱲᱟᱝ ᱦᱚᱸ ᱤᱥᱤᱱ ᱞᱮᱱ ᱛᱟᱦᱮᱸ ᱫᱚ, ᱛᱤᱠᱤ ᱤᱥᱤᱱ ᱞᱮᱱ ᱛᱟᱦᱮᱸ ᱫᱚ ᱵᱚᱱ, ᱚᱱᱟ ᱠᱷᱟᱹᱛᱤᱨ ᱵᱮᱥᱤ ᱴᱟᱭᱤᱢ ᱵᱟᱭ ᱞᱟᱜᱟᱜᱼᱟ ᱚᱱᱟ ᱤᱥᱤᱱ ᱞᱟᱹᱜᱤᱫ᱾ ᱱᱚᱣᱟ ᱛᱚᱨᱟ ᱧᱮᱞ ᱯᱮ, ᱱᱚᱣᱟ ᱢᱟ ᱟᱹᱰᱤ ᱪᱮᱦᱨᱟ ᱤᱥᱤᱱ ᱟᱠᱟᱱᱟ᱾ ᱱᱤᱛᱚᱜ ᱱᱚᱣᱟᱧ ᱨᱚᱞᱮᱜᱼᱟ᱾ ᱱᱤᱛᱚᱜ ᱱᱚᱝᱠᱟ ᱜᱮ ᱟᱨ ᱡᱟᱦᱟᱸ ᱛᱤᱱᱟᱹᱜ ᱢᱮᱱᱟᱜᱼᱟ ᱡᱚᱛᱚᱧ ᱪᱷᱟᱬᱟᱣᱮᱜᱼᱟ᱾ ᱱᱚᱣᱟ ᱫᱚ ᱱᱚᱣᱟ ᱦᱚᱸ ᱤᱥᱤᱱᱟ, ᱱᱤᱛᱚᱜ ᱱᱚᱣᱟ ᱦᱚᱸᱧ ᱨᱚᱞ ᱠᱟᱜ ᱠᱟᱱᱟ᱾ ᱱᱤᱛᱚᱜ ᱟᱨ ᱢᱤᱫᱴᱤᱡ ᱪᱮᱞᱟᱝ ᱨᱮ ᱱᱚᱜᱼᱚᱭ ᱛᱚᱨᱟᱧ ᱪᱮᱞᱟᱝ ᱤᱫᱤ ᱟᱠᱟᱫᱼᱟ, ᱚᱸᱰᱮ ᱥᱩᱱᱩᱢᱤᱧ ᱮᱢᱮᱜᱼᱟ, ᱨᱤᱯᱷᱟᱭᱤᱱ ᱥᱩᱱᱩᱢ᱾ ᱥᱩᱱᱩᱢ ᱢᱟ ᱞᱚᱞᱚᱭᱮᱱᱟ, ᱱᱤᱛᱚᱜ ᱚᱫᱟ ᱱᱚᱝᱠᱟ ᱦᱩᱲᱩ ᱦᱩᱲᱩᱧ ᱜᱮᱫ ᱟᱠᱟᱫᱼᱟ ᱚᱱᱟᱧ ᱮᱢᱮᱜᱼᱟ, ᱟᱨ ᱨᱚᱥᱩᱱ ᱚᱱᱟ ᱦᱩᱲᱩ ᱦᱩᱲᱩᱧ ᱜᱮᱫ ᱟᱠᱟᱫᱼᱟ, ᱱᱚᱣᱟ ᱱᱟᱥᱮ ᱫᱷᱟᱨᱟᱧ ᱯᱷᱨᱟᱭ ᱧᱚᱜᱮᱜᱼᱟ ᱟᱨᱟᱜᱚᱜ ᱦᱟᱹᱨᱤᱡ᱾ ᱱᱚᱣᱟ ᱫᱚ ᱟᱨᱟᱜ ᱮᱱᱟ, ᱱᱤᱛᱚᱜ ᱫᱚᱧ ᱮᱢᱮᱜᱼᱟ ᱯᱮᱸᱭᱟᱡᱽ᱾ ᱱᱚᱝᱠᱟ ᱠᱤᱭᱩᱵᱽ ᱠᱤᱭᱩᱵᱽ ᱤᱧ ᱜᱮᱫ ᱟᱠᱟᱫᱼᱟ᱾ ᱱᱚᱣᱟ ᱠᱮᱯᱥᱤᱠᱟᱢ, ᱚᱱᱟ ᱦᱚᱸᱧ ᱜᱮᱫ ᱟᱠᱟᱫᱼᱟ ᱠᱤᱭᱩᱵᱽ ᱠᱟᱛᱮᱫ᱾ ᱟᱨ ᱵᱮᱨᱮᱞ ᱢᱟᱹᱨᱤᱪ ᱱᱚᱣᱟ ᱛᱟᱞᱟᱛᱮ ᱯᱮᱭᱟ ᱜᱟᱱ ᱮᱢ ᱟᱹᱧ᱾ ᱟᱨ ᱱᱤᱛᱚᱜ ᱵᱮᱥ ᱴᱷᱤᱠ ᱤᱧ ᱜᱷᱟᱱᱴᱟᱭᱟ ᱞᱟᱜᱽᱵᱷᱟᱜᱽ 3 ᱴᱩ 4 ᱢᱤᱱᱤᱴ ᱵᱟᱠᱷᱨᱟ᱾ ᱱᱚᱣᱟ ᱢᱤᱰᱤᱭᱟᱢ ᱯᱷᱞᱮᱢ ᱨᱤᱧ ᱫᱚᱦᱚ ᱟᱠᱟᱫᱼᱟ᱾ ᱱᱚᱣᱟ ᱫᱚ ᱧᱮᱞ ᱯᱮ, 3-4 ᱢᱤᱱᱤᱴ ᱢᱟ ᱦᱩᱭᱱᱟ, ᱱᱚᱣᱟ ᱟᱹᱰᱤ ᱵᱮᱥ ᱛᱮ ᱤᱥᱤᱱ ᱟᱠᱟᱱᱟ᱾ ᱱᱤᱛᱚᱜ ᱫᱚ 1 ᱪᱟᱢᱚᱪ ᱤᱧ ᱴᱚᱢᱟᱴᱳ ᱠᱮᱪᱟᱯ ᱤᱧ ᱮᱢᱮᱜᱼᱟ᱾ ᱟᱨ ᱱᱚᱣᱟ ᱨᱮᱰ ᱪᱤᱞᱤ ᱥᱚᱥ 2-3 ᱪᱟᱢᱚᱪ ᱜᱟᱱᱤᱧ ᱮᱢᱮᱜᱼᱟ᱾ ᱟᱨ 1 ᱪᱟᱢᱚᱪ ᱜᱨᱤᱱ ᱪᱤᱞᱤ ᱥᱚᱥ ᱟᱨ 1 ᱪᱟᱢᱚᱪ ᱥᱳᱭᱟ ᱥᱚᱥ ᱮᱢ ᱠᱟᱛᱮ ᱱᱤᱛᱚᱜ ᱵᱮᱥ ᱴᱷᱤᱠ ᱜᱷᱟᱱᱴᱟᱭᱮᱜᱼᱟ᱾ ᱱᱤᱛᱚᱜ ᱫᱚ ᱤᱧ ᱠᱚᱢ ᱫᱷᱟᱨᱟ ᱫᱟᱜ ᱤᱧ ᱮᱢᱮᱜᱼᱟ, ᱮᱱᱠᱷᱟᱱ ᱫᱚ ᱱᱚᱣᱟ ᱟᱹᱰᱤ ᱵᱮᱥ ᱛᱮ ᱢᱮᱥᱟᱜᱼᱟ, ᱱᱚᱣᱟ ᱥᱚᱥ ᱟᱨ ᱯᱮᱸᱭᱟᱡᱽ ᱠᱚ᱾ ᱱᱤᱛᱚᱜ ᱠᱚᱢ ᱫᱷᱟᱨᱟ ᱵᱩᱞᱩᱝ ᱤᱧ ᱮᱢᱮᱜᱼᱟ, ᱪᱮᱫ ᱠᱷᱟᱹᱛᱤᱨ ᱠᱤ ᱥᱚᱥ ᱨᱮᱦᱚᱸ ᱵᱩᱞᱩᱝ ᱛᱟᱦᱮᱱᱟ, ᱚᱱᱟ ᱠᱷᱟᱹᱛᱤᱨ ᱵᱮᱥᱤ ᱵᱩᱞᱩᱝ ᱫᱚ ᱵᱟᱹᱧ ᱮᱢᱮᱜᱼᱟ᱾ ᱱᱤᱛᱚᱜ 1 ᱪᱟᱢᱚᱪ ᱠᱚᱨᱱᱯᱷᱞᱳᱨ ᱯᱟᱣᱰᱟᱨ ᱟᱨ 1 ᱪᱟᱢᱚᱪ ᱫᱟᱜ ᱮᱢ ᱠᱟᱛᱮ ᱱᱚᱣᱟ ᱯᱷᱮᱱᱴᱟᱣ ᱞᱮᱫ ᱛᱟᱦᱮᱸᱫ ᱤᱧ, ᱚᱱᱟᱧ ᱮᱢᱮᱜᱼᱟ, ᱮᱱᱠᱷᱟᱱ ᱫᱚ ᱱᱚᱣᱟ ᱨᱟᱥᱟ ᱛᱮᱫ ᱵᱚᱦᱚᱲᱮᱜᱼᱟ᱾ ᱱᱤᱛᱚᱜ ᱫᱚ 1 ᱪᱟᱢᱚᱪ ᱠᱟᱥᱢᱤᱨ ᱞᱟᱞ ᱢᱤᱨᱪ ᱯᱟᱣᱰᱟᱨ ᱤᱧ ᱮᱢᱮᱜᱼᱟ, ᱱᱚᱣᱟ ᱫᱚ ᱵᱮᱥ ᱫᱷᱟᱨᱟ ᱠᱟᱞᱟᱨ ᱦᱤᱡᱩᱜᱼᱟ, ᱚᱱᱟ ᱠᱷᱟᱹᱛᱤᱨ᱾ ᱱᱚᱣᱟ ᱫᱚ ᱧᱮᱞ ᱯᱮ, ᱟᱹᱰᱤ ᱪᱮᱦᱨᱟ ᱧᱮᱞᱚᱜ ᱠᱟᱱᱟ᱾ ᱱᱤᱛᱚᱜ ᱡᱟᱦᱟᱸ ᱫᱚᱦᱚ ᱞᱮᱫ ᱛᱟᱵᱚᱱ ᱪᱷᱟᱲᱟᱣ ᱠᱟᱛᱮ ᱠᱚᱵᱤ, ᱱᱤᱛᱚᱜ ᱚᱱᱟᱧ ᱮᱢᱮᱜᱼᱟ᱾ ᱟᱨ ᱱᱤᱛᱚᱜ ᱵᱮᱥ ᱴᱷᱤᱠ ᱜᱷᱟᱱᱴᱟᱭᱮᱜᱼᱟ᱾ ᱜᱮᱥ ᱫᱚ ᱱᱚᱰᱮ ᱢᱤᱰᱤᱭᱟᱢ ᱨᱮᱜᱮ ᱱᱟᱜ ᱤᱧ ᱫᱚᱦᱚ ᱟᱠᱟᱜᱼᱟ᱾ ᱟᱨ ᱱᱚᱣᱟ ᱚᱲᱟᱜ ᱨᱮ ᱱᱤᱥᱪᱚᱭ ᱵᱮᱱᱟᱣ ᱠᱟᱛᱮ ᱧᱮᱞ ᱯᱮ ᱪᱮᱫ ᱞᱮᱠᱟ ᱵᱩᱡᱷᱟᱹᱣᱮᱫᱼᱟ ᱯᱮ᱾ ᱱᱚᱣᱟ ᱞᱟᱜᱽᱵᱷᱟᱜᱽ ᱦᱳᱴᱮᱞ ᱠᱚᱨᱮ ᱧᱟᱢᱚᱜᱼᱟ ᱥᱴᱟᱨᱴᱟᱨ ᱦᱤᱥᱟᱹᱵ ᱛᱮ᱾ ᱟᱯᱮ ᱪᱟᱦᱟᱣ ᱠᱷᱟᱱ ᱯᱮ ᱱᱚᱣᱟ ᱫᱟᱠᱟ ᱥᱟᱞᱟᱜ ᱯᱮ ᱡᱚᱢ ᱫᱟᱲᱮᱭᱟᱜᱼᱟ ᱯᱮ, ᱠᱤᱢᱵᱟ ᱥᱱᱮᱠᱥ ᱴᱟᱭᱤᱯ ᱦᱚᱸ ᱯᱮ ᱡᱚᱢ ᱫᱟᱲᱮᱭᱟᱜᱼᱟ ᱯᱮ᱾ ᱱᱚᱣᱟ ᱵᱮᱱᱟᱣ ᱟᱹᱰᱤ ᱥᱚᱦᱚᱡᱽ ᱜᱮᱭᱟ, ᱚᱲᱟᱜ ᱨᱮ ᱱᱤᱥᱪᱚᱭ ᱴᱨᱟᱭ ᱯᱮ᱾ ᱱᱚᱣᱟ ᱛᱚᱨᱟ ᱧᱮᱞ ᱯᱮ, ᱱᱚᱣᱟ ᱢᱟ ᱦᱩᱭᱱᱟ, ᱜᱮᱥ ᱤᱧ ᱵᱚᱱᱫ ᱠᱮᱜᱼᱟ᱾ ᱫᱮᱞᱟ ᱛᱚᱵᱚᱱ ᱧᱮᱞᱟ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾